ᱪᱤᱞᱤᱠᱫᱷᱚᱨᱟ ᱡᱟᱦᱮᱨ ᱜᱟᱲ ᱨᱮ ᱵᱟᱦᱟ ᱵᱚᱸᱜᱟ ᱦᱩᱭ ᱥᱟᱹᱛ ᱟᱠᱟᱱᱟ, ᱡᱟᱦᱟᱸ ᱫᱚ ᱯᱩᱞᱤᱥ ᱯᱨᱚᱴᱮᱠᱥᱚᱱ ᱟᱛᱮᱫ ᱵᱟᱦᱟ ᱵᱚᱸᱜᱟ ᱠᱚ ᱢᱟᱱᱟᱣ ᱥᱟᱹᱛ ᱟᱠᱟᱫᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱵᱟᱦᱟ ᱜᱮᱥᱮᱫ ᱠᱚ ᱵᱚᱸᱜᱟ ᱠᱮᱜᱼᱟ, ᱢᱮᱱᱠᱷᱟᱱ ᱡᱟᱦᱮᱨ ᱜᱟᱲ ᱡᱟᱦᱟᱸᱭ ᱨᱟᱹᱯᱩᱫ ᱞᱮᱜᱼᱟᱭ, ᱩᱱᱤ ᱫᱚ ᱱᱤᱛ ᱵᱷᱳᱨ ᱵᱟᱝ ᱠᱚ ᱟᱨᱮᱥᱴ ᱞᱮᱫᱮᱭᱟ᱾ ᱡᱟᱦᱟᱸᱭ ᱢᱟᱦᱟᱱᱛᱚ ᱠᱚ ᱡᱟᱦᱮᱨ ᱜᱟᱲ ᱨᱟᱹᱯᱩᱫ ᱠᱟᱛᱮᱫ ᱵᱚᱸᱜᱟ ᱵᱩᱨᱩ ᱠᱚ ᱴᱟᱺᱰᱤ ᱜᱤᱰᱤ ᱞᱮᱫ ᱠᱚᱣᱟ, ᱢᱮᱱᱠᱷᱟᱱ ᱩᱱᱠᱩ ᱢᱟᱦᱟᱱᱛᱚ ᱫᱚ ᱱᱤᱛᱚᱜ ᱠᱷᱚᱞᱟ ᱠᱚ ᱫᱟᱬᱟᱱ ᱠᱟᱱᱟ᱾ ᱢᱮᱱᱠᱷᱟᱱ ᱱᱚᱰᱮ ᱠᱩᱯᱞᱤ ᱨᱟᱠᱟᱵ ᱠᱟᱱᱟ ᱫᱚ, ᱯᱩᱞᱤᱥ ᱵᱟᱞᱟ ᱟᱨ ᱢᱟᱦᱟᱱᱛᱚ ᱠᱚᱣᱟᱜ ᱚᱱᱠᱟ ᱪᱮᱫ ᱜᱟᱹᱦᱤᱨ ᱥᱟᱹᱜᱟᱹᱭ ᱢᱮᱱᱟᱜᱼᱟ, ᱡᱟᱦᱟᱸ ᱤᱫᱤ ᱠᱟᱛᱮᱫ ᱢᱟᱦᱟᱱᱛᱚ ᱠᱚ ᱟᱨᱮᱥᱴ ᱞᱟᱹᱜᱤᱫ ᱮ ᱵᱚᱛᱚᱨᱚᱜ ᱠᱟᱱᱟ ᱯᱩᱞᱤᱥ ᱵᱟᱞᱟ? ᱜᱷᱚᱴᱚᱱᱟ ᱵᱚ ᱵᱟᱲᱟᱭ ᱜᱮᱭᱟ ᱫᱚ, ᱪᱟᱞᱟᱣᱮᱱ 25-26 ᱛᱟᱹᱨᱤᱠᱷ ᱦᱤᱞᱳᱜ, ᱡᱟᱦᱟᱸ ᱫᱚ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮ ᱢᱮᱱᱟᱜ ᱪᱤᱞᱤᱠᱫᱷᱚᱨᱟ ᱟᱹᱛᱩ, ᱡᱟᱦᱟᱸ ᱫᱚ ᱦᱚᱨᱤᱪᱚᱱᱫᱚᱱᱯᱩᱨ ᱵᱚᱱᱚᱛ ᱨᱮ ᱢᱮᱱᱟᱜ ᱪᱤᱞᱤᱠᱫᱷᱚᱨᱟ ᱟᱹᱛᱩ ᱨᱮᱱᱟᱝ ᱡᱟᱦᱮᱨ ᱜᱟᱲ, ᱡᱟᱦᱟᱸ ᱫᱚ ᱪᱟᱞᱟᱣᱮᱱ 25-26 ᱛᱟᱹᱨᱤᱠᱷ ᱦᱤᱞᱳᱜ ᱠᱚ ᱨᱟᱹᱯᱩᱫ ᱞᱮᱜᱼᱟ ᱱᱩᱠᱩ ᱢᱚᱦᱟᱱᱛᱚ ᱠᱚ, ᱵᱚᱸᱜᱟ ᱵᱩᱨᱩ ᱠᱚᱠᱚ ᱴᱟᱺᱰᱤ ᱜᱤᱰᱤ ᱞᱮᱫ ᱠᱚᱣᱟ᱾ ᱢᱮᱱᱠᱷᱟᱱ ᱵᱟᱨᱚᱢᱵᱟᱨ ᱯᱩᱞᱤᱥ ᱴᱷᱮᱱ ᱫᱟᱹᱲ ᱥᱟᱶᱛᱮ ᱯᱩᱞᱤᱥ ᱵᱟᱞᱟ ᱟᱠᱚ ᱪᱮᱛᱟᱱ ᱨᱮ ᱠᱟᱨᱡᱟᱱᱩᱥᱴᱷᱟᱱ ᱵᱟᱭ ᱤᱫᱤ ᱞᱮᱫ ᱛᱮ 4 ᱛᱟᱹᱨᱤᱠᱷ ᱦᱤᱞᱳᱜ ᱡᱟᱦᱟᱸ ᱫᱚ ᱛᱷᱟᱱᱟ ᱠᱚ ᱜᱷᱮᱨᱟᱣ ᱞᱮᱜᱼᱟ, ᱜᱮᱴ ᱠᱚ ᱴᱷᱮᱞᱟᱣ ᱡᱷᱤᱡ ᱠᱟᱛᱮ ᱛᱷᱟᱱᱟ ᱪᱷᱤᱱ ᱪᱷᱚᱛᱚᱨ ᱞᱟᱹᱜᱤᱫ ᱠᱚ ᱪᱮᱥᱴᱟ ᱞᱮᱜᱼᱟ᱾ ᱢᱮᱱᱠᱷᱟᱱ ᱥᱚᱸᱜᱮ ᱥᱚᱸᱜᱮ ᱯᱩᱞᱤᱥ ᱵᱟᱞᱟ ᱯᱨᱚᱛᱤᱥᱨᱩᱛᱤ ᱮᱢ ᱠᱮᱜᱼᱟᱭ ᱫᱚ ᱵᱟᱨᱥᱤᱧ ᱵᱷᱤᱛᱤᱨᱤᱧ ᱟᱨᱮᱥᱴᱮᱭᱟ ᱢᱮᱱᱛᱮ᱾ ᱢᱮᱱᱠᱷᱟᱱ ᱯᱮ ᱢᱟᱦᱟ ᱯᱟᱨᱚᱢᱮᱱ ᱜᱮᱭᱟ, ᱱᱤᱛᱚᱜ ᱵᱷᱳᱨ ᱵᱟᱭ ᱟᱨᱮᱥᱴ ᱟᱠᱟᱫᱮᱭᱟ, ᱡᱟᱦᱟᱸ ᱤᱫᱤ ᱠᱟᱛᱮᱫ ᱦᱚᱲ ᱵᱷᱤᱛᱤᱨ ᱨᱮ ᱚᱥᱚᱱᱛᱩᱥᱴᱚ ᱧᱮᱞ ᱧᱟᱢ ᱟᱠᱟᱱᱟ᱾ ᱛᱤᱱᱟᱹᱜ ᱜᱟᱱ ᱜᱚᱢᱠᱮ ᱠᱚ ᱱᱚᱣᱟ ᱠᱚ ᱦᱚᱸ ᱠᱚ ᱞᱟᱹᱭ ᱦᱚᱪᱚ ᱟᱠᱟᱫ ᱫᱚ, ᱯᱩᱞᱤᱥ ᱵᱟᱞᱟ ᱫᱚ ᱪᱮᱫ ᱠᱩᱬᱵᱤ ᱠᱚᱣᱟᱜ ᱞᱮᱴᱚ ᱡᱚᱢ ᱛᱮ ᱞᱚᱵᱷᱟᱣ ᱟᱠᱟᱱᱟᱭ? ᱪᱮ ᱟᱨ ᱪᱮᱫ ᱠᱩᱬᱵᱤ ᱚᱲᱟᱜ ᱨᱮ ᱟᱭᱟᱜ ᱱᱟᱹᱭᱦᱟᱹᱨ ᱢᱮᱱᱟᱜᱼᱟ ᱫᱚ ᱪᱮᱫᱟᱜ ᱱᱩᱠᱩ ᱵᱟᱭ ᱟᱨᱮᱥᱴ ᱮᱫ ᱠᱚᱣᱟ ᱢᱮᱱᱛᱮ ᱱᱚᱝᱠᱟᱱ ᱠᱟᱛᱷᱟ ᱠᱚᱦᱚᱸ ᱠᱚ ᱨᱚᱲ ᱚᱰᱚᱠ ᱟᱠᱟᱫᱼᱟ᱾ 4 ᱛᱟᱹᱨᱤᱠᱷ ᱟᱱᱫᱳᱞᱚᱱ ᱦᱩᱭᱮᱱ ᱛᱟᱭᱚᱢ, ᱡᱟᱦᱟᱸ ᱫᱚ ᱰᱤᱮᱥᱯᱤ, ᱮᱥᱯᱤ ᱞᱮᱵᱮᱞ ᱨᱮᱱ ᱚᱯᱷᱤᱥᱚᱨ ᱠᱚ ᱦᱮᱡ ᱠᱟᱛᱮᱫ ᱱᱚᱣᱟ ᱜᱷᱚᱴᱚᱱᱟ ᱨᱚᱯᱷᱟ ᱫᱚᱯᱷᱟ ᱞᱟᱹᱜᱤᱫ ᱠᱚ ᱪᱮᱥᱴᱟ ᱞᱮᱜᱼᱟ᱾ ᱢᱮᱱᱠᱷᱟᱱ ᱪᱤᱞᱤᱠᱫᱷᱚᱨᱟ ᱟᱹᱛᱩ ᱨᱤᱱ ᱦᱚᱲ ᱠᱚ ᱢᱚᱴᱷᱮ ᱢᱚᱴ ᱵᱟᱝ ᱠᱚ ᱢᱚᱸᱜᱟᱣ ᱞᱮᱱ ᱤᱫᱤ ᱠᱟᱛᱮᱫ ᱱᱤᱛᱚᱜ ᱵᱟᱝ ᱠᱚ ᱨᱚᱯᱷᱟ ᱫᱚᱯᱷᱟ ᱫᱟᱲᱮᱭᱟᱜ ᱠᱟᱱᱟ᱾ ᱟᱹᱛᱩ ᱨᱤᱱ ᱦᱚᱲ ᱱᱚᱣᱟ ᱜᱮᱠᱚ ᱢᱮᱱ ᱦᱚᱪᱚᱭᱮᱫᱼᱟ ᱫᱚ, ᱡᱟᱦᱟᱸ ᱜᱮ ᱦᱩᱭᱩᱜ ᱢᱟ, ᱢᱮᱱᱠᱷᱟᱱ ᱱᱩᱠᱩ ᱡᱟᱦᱟᱸᱭ ᱡᱟᱦᱮᱨ ᱜᱟᱲ ᱠᱚ ᱨᱟᱹᱯᱩᱫ ᱟᱠᱟᱫᱼᱟ, ᱱᱩᱠᱩ ᱫᱚᱠᱚ ᱟᱨᱮᱥᱴᱚᱜ ᱢᱟ ᱢᱮᱱᱛᱮ᱾ ᱟᱨ ᱚᱱᱟ ᱫᱟᱹᱵᱤ ᱨᱮᱜᱮ ᱟᱠᱚ ᱱᱤᱛ ᱵᱷᱳᱨ ᱠᱮᱴᱮᱡ ᱢᱮᱱᱟᱜ ᱟᱠᱟᱫ ᱠᱚᱣᱟ ᱢᱮᱱᱛᱮ ᱵᱟᱰᱟᱭᱚᱜ ᱠᱟᱱᱟ᱾ ᱢᱮᱱᱠᱷᱟᱱ ᱱᱚᱰᱮ ᱮᱥᱯᱤ ᱦᱤᱡᱩᱜ ᱠᱟᱱᱟᱭ ᱴᱚᱞᱟᱛᱮ ᱠᱮᱥ ᱠᱚᱢᱯᱨᱚᱢᱟᱭᱤᱡᱽ ᱞᱟᱹᱜᱤᱫ᱾ ᱢᱮᱱᱠᱷᱟᱱ ᱮᱥᱯᱤ ᱡᱩᱫᱤ ᱢᱤᱫᱴᱟᱝ ᱰᱟᱭᱨᱮᱠᱥᱚᱱᱮ ᱮᱢᱟᱭᱟ ᱛᱷᱟᱱᱟ ᱵᱟᱞᱟ, ᱢᱮᱱᱠᱷᱟᱱ ᱛᱷᱟᱱᱟ ᱵᱟᱞᱟ ᱥᱟᱸᱜᱮ ᱥᱟᱸᱜᱮᱭ ᱟᱨᱮᱥᱴ ᱠᱚᱣᱟ ᱢᱮᱱᱛᱮ᱾ ᱢᱮᱱᱠᱷᱟᱱ ᱵᱟᱰᱟᱭᱚᱜ ᱠᱟᱱᱟ ᱫᱚ, ᱠᱩᱬᱵᱤ ᱠᱚ ᱴᱷᱮᱱ ᱠᱷᱚᱱ ᱱᱩᱠᱩ ᱯᱩᱨᱟᱹᱯᱩᱨᱤ ᱞᱟᱧᱪᱚ ᱠᱚ ᱦᱟᱛᱟᱣ ᱟᱠᱟᱫᱼᱟ ᱢᱮᱱᱛᱮ ᱦᱚᱸ ᱵᱟᱰᱟᱭ ᱧᱟᱢᱚᱜ ᱠᱟᱱᱟ᱾ ᱚᱱᱟ ᱡᱟᱦᱟᱸ ᱤᱫᱤ ᱠᱟᱛᱮᱫ ᱩᱱᱠᱩ ᱵᱟᱠᱚ ᱟᱨᱮᱥᱴᱮᱫ ᱠᱚᱣᱟ᱾ ᱜᱚᱢᱠᱮ ᱠᱚᱠᱚ ᱞᱟᱹᱭ ᱦᱚᱪᱚ ᱟᱠᱟᱫ ᱫᱚ, ᱱᱩᱠᱩ ᱡᱩᱫᱤ ᱵᱟᱝ ᱠᱚ ᱟᱨᱮᱥᱴ ᱠᱚᱣᱟ, ᱢᱮᱱᱠᱷᱟᱱ ᱦᱤᱡᱩᱜ ᱠᱟᱱ ᱫᱤᱱ ᱨᱮᱫᱚ ᱦᱩᱞ ᱨᱮᱱᱟᱝ ᱥᱮᱸᱜᱮᱞ ᱡᱩᱞᱩᱜᱼᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱫᱮᱞᱟ ᱵᱚᱱ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞᱟ, ᱡᱟᱦᱟᱸ ᱠᱨᱩᱥᱱᱚᱣᱟᱜ ᱨᱤᱯᱳᱨᱴ, ᱟᱹᱫᱤᱢ ᱱᱤᱭᱩᱡᱽ᱾ ᱡᱟᱦᱟᱸ ᱪᱤᱞᱤᱠ ᱫᱷᱚᱨᱟ ᱱᱚᱜᱼᱚᱭ ᱵᱷᱟᱫᱚᱵᱟᱹᱦᱲᱤ ᱥᱟᱦᱟᱨᱯᱚᱲᱟ ᱜᱚᱨᱟᱢ ᱨᱮ ᱡᱟᱦᱟᱸ ᱡᱮ ᱱᱩᱠᱩ ᱠᱩᱬᱵᱤ ᱠᱚᱠᱚ ᱡᱟᱦᱮᱨ ᱥᱟᱹᱲᱤᱢ ᱠᱚ ᱨᱟᱹᱯᱩᱫ ᱞᱮᱫ, ᱵᱚᱸᱜᱟ ᱵᱩᱨᱩ ᱠᱚ ᱪᱟᱯᱟᱫ ᱜᱤᱰᱤ ᱞᱮᱫ ᱠᱚ, ᱚᱱᱟᱜᱮ ᱦᱚᱞᱟ ᱟᱹᱰᱤ ᱞᱟᱹᱲᱦᱟᱹᱭ ᱠᱟᱛᱮᱫ ᱯᱩᱞᱤᱥ ᱴᱷᱮᱱ ᱟᱹᱰᱤ ᱟᱹᱰᱤ ᱯᱮ ᱯᱩᱱ ᱫᱷᱟᱣ ᱯᱩᱞᱤᱥ ᱥᱟᱞᱟᱜ ᱨᱚᱯᱚᱲ ᱠᱟᱛᱮᱫ ᱡᱟᱦᱳ ᱦᱚᱞᱟ ᱫᱚ ᱟᱹᱰᱤ ᱱᱟᱯᱟᱭ ᱵᱟᱦᱟ ᱵᱚᱸᱜᱟ ᱦᱩᱭᱱᱟ᱾ ᱯᱩᱞᱤᱥ ᱯᱨᱚᱴᱮᱠᱥᱚᱱ ᱠᱚ ᱦᱮᱡ ᱞᱮᱱᱟ᱾ ᱵᱟᱨᱥᱤᱧ ᱵᱟᱨᱥᱤᱧ, ᱦᱚᱞᱟ ᱟᱨ ᱢᱟᱦᱫᱮᱨ ᱵᱟᱨᱥᱤᱧ ᱵᱟᱨᱥᱤᱧ, ᱡᱟᱦᱟᱸ ᱦᱤᱞᱳᱜ ᱡᱟᱦᱮᱨ ᱥᱟᱹᱲᱤᱢ ᱠᱚ ᱵᱮᱱᱟᱣ ᱮᱱᱟ, ᱤᱱᱟᱹ ᱦᱤᱞᱳᱜ ᱦᱚᱸᱠᱚ ᱦᱮᱡ ᱞᱮᱱᱟ, ᱦᱚᱞᱟ ᱦᱚᱸᱠᱚ ᱦᱮᱡ ᱞᱮᱱᱟ᱾ ᱡᱟᱦᱳ ᱟᱹᱰᱤ ᱱᱟᱯᱟᱭ ᱛᱮᱜᱮ ᱦᱟᱨᱟᱦᱟᱨᱤ᱾ ᱜᱚᱢᱠᱮ, ᱱᱚᱰᱮ ᱪᱮᱫ ᱵᱤᱱ ᱢᱮᱱᱟ? ᱵᱟᱨᱥᱤᱧ ᱦᱩᱭᱱᱟ, ᱵᱟᱨᱥᱤᱧ ᱨᱮ ᱟᱨᱮᱥᱴ ᱠᱚᱣᱟ ᱢᱮᱱᱛᱮ ᱠᱚ ᱢᱮᱱ ᱞᱮᱜᱼᱟ, ᱱᱤᱛᱚᱜ ᱵᱷᱳᱨ ᱵᱟᱠᱚ ᱟᱨᱮᱥᱴ ᱟᱠᱟᱫ ᱠᱚᱣᱟ᱾ ᱚᱱᱟ ᱜᱮᱛᱚ, ᱚᱱᱮ ᱤᱱᱟᱹ ᱡᱚ 4 ᱛᱟᱹᱨᱤᱠᱷ ᱚᱱᱟ ᱦᱚᱨᱤᱪᱚᱱᱫᱚᱱᱯᱩᱨ ᱛᱷᱟᱱᱟ ᱨᱮ ᱡᱚ ᱟᱵᱚ ᱟᱹᱫᱤᱢ ᱠᱚ ᱵᱟ ᱟᱵᱚ ᱥᱟᱱᱛᱟᱲ ᱦᱚᱲ ᱠᱚ ᱦᱟᱨᱟᱦᱟᱨᱤ 3000 ᱜᱟᱱ ᱦᱚᱲ ᱡᱟᱣᱨᱟ ᱠᱟᱛᱮ ᱚᱸᱰᱮ ᱞᱮ FIR ᱮᱢ ᱮᱱᱟ᱾ ᱟᱨ ᱠᱚ ᱢᱮᱱ ᱠᱮᱜᱼᱟ ᱫᱚ ᱱᱤᱭᱟᱹ ᱵᱟᱨᱥᱤᱧ ᱵᱷᱤᱛᱤᱨ ᱨᱮᱜᱮ ᱞᱮ ᱟᱨᱮᱥᱴ ᱠᱚᱣᱟ᱾ ᱛᱚᱵᱮ ᱱᱤᱛ ᱫᱷᱟᱹᱵᱤᱡ ᱛᱮ ᱩᱱᱠᱩ ᱯᱩᱞᱤᱥ ᱵᱟᱞᱟ ᱪᱮᱫ ᱟᱠᱚᱣᱟᱜ ᱫᱚᱨᱚᱫ, ᱪᱮᱫ ᱱᱩᱠᱩ ᱠᱩᱬᱵᱤ ᱥᱟᱞᱟᱜ ᱩᱱᱟᱹᱜ ᱥᱟᱹᱜᱟᱹᱭ ᱪᱮ ᱪᱮᱫ, ᱪᱮ ᱚᱸᱰᱮ ᱟᱠᱚᱣᱟᱜ ᱱᱟᱹᱭᱦᱟᱹᱨ ᱞᱮᱠᱟ, ᱪᱮ ᱚᱱᱟ ᱟᱠᱚ ᱩᱱᱠᱩ ᱠᱩᱬᱵᱤ ᱠᱚᱣᱟᱜ ᱞᱮᱴᱚ ᱡᱚᱢ ᱛᱮᱠᱚ ᱞᱟᱹᱵᱟᱹᱫᱷᱤᱭᱟᱹᱣ ᱟᱠᱟᱱᱟ᱾ ᱚᱱᱟᱛᱮ ᱪᱮᱫ ᱞᱟᱹᱜᱤᱫ ᱱᱤᱛ ᱫᱷᱟᱹᱵᱤᱡ ᱱᱚᱜᱼᱚᱭ ᱯᱮ ᱢᱟᱦᱟ ᱦᱩᱭᱱᱟ ᱵᱟᱠᱚ ᱟᱨᱮᱥᱴ ᱟᱠᱟᱫ ᱠᱚᱣᱟ? ᱱᱚᱜᱼᱚ ᱱᱚᱣᱟ ᱜᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱱᱚᱣᱟ ᱟᱹᱫᱤᱢ ᱠᱚ ᱚᱥᱟᱱᱛᱤ ᱟᱨ ᱡᱚᱵ ᱛᱚᱠ ᱵᱟᱠᱚ ᱟᱨᱮᱥᱴ ᱠᱚᱣᱟ, ᱩᱱ ᱵᱷᱳᱨ ᱜᱮ ᱟᱵᱚ ᱫᱚ ᱥᱟᱱᱛᱤ ᱨᱮᱫᱚ ᱱᱟᱦᱟᱜ ᱵᱟᱵᱚᱱ ᱛᱟᱦᱮᱱᱟ᱾ ᱟᱨ ᱧᱮᱞ ᱜᱮ ᱪᱮᱫ ᱞᱮᱠᱟᱜ ᱠᱟᱱᱟ᱾ ᱡᱟᱦᱳ ᱵᱚᱸᱜᱟ ᱠᱚᱫᱚ ᱟᱹᱰᱤ ᱱᱟᱯᱟᱭ ᱵᱚᱸᱜᱟᱭᱮᱱᱟ᱾ ᱟᱹᱞᱤᱧ ᱱᱚᱜᱼᱚᱭ ᱚᱱᱟ ᱴᱚᱞᱟ ᱨᱮᱜᱮ ᱢᱮᱱᱟᱜ ᱞᱤᱧᱟ᱾ ᱱᱚᱜᱼᱚᱭ ᱟᱨ ᱱᱟᱦᱟᱜ ᱱᱤᱛᱚᱜ ᱨᱮᱭᱟᱲ ᱵᱟᱲᱟ ᱠᱟᱛᱮᱫ ᱟᱨᱦᱚᱸ ᱚᱱᱟ ᱥᱟᱹᱜᱩᱱ ᱥᱩᱯᱟᱹᱲᱤ ᱠᱚ ᱧᱮᱞ ᱵᱟᱲᱟ ᱠᱟᱛᱮᱫ ᱟᱨ ᱱᱟᱦᱟᱜ ᱡᱮ ᱡᱟᱦᱟᱨ ᱞᱮ ᱨᱩᱣᱟᱹᱲᱟ ᱱᱟᱦᱟᱜ᱾ ᱱᱚᱣᱟ ᱠᱟᱹᱴᱤᱡ ᱠᱟᱹᱢᱤ᱾ ᱟᱪᱪᱷᱟ, ᱱᱤᱛᱚᱜ ᱵᱷᱳᱨ ᱵᱟᱠᱚ ᱟᱨᱮᱥᱴ ᱟᱠᱟᱫ ᱠᱚᱣᱟ, ᱪᱮᱫ ᱵᱤᱱ ᱢᱮᱱᱟ? ᱡᱚᱠᱷᱚᱱ ᱱᱩᱠᱩ ᱵᱟᱠᱚ ᱟᱨᱮᱥᱴ ᱟᱠᱟᱫ ᱠᱚ ᱵᱷᱳᱨ, ᱱᱚᱣᱟ ᱟᱵᱚ ᱱᱟᱦᱟᱜ ᱟᱹᱰᱤ ᱦᱩᱞ ᱥᱟᱞᱥᱟᱣᱜᱼᱟ᱾ ᱪᱤᱠᱟᱹᱛᱮ ᱱᱚᱣᱟ ᱠᱚ ᱟᱸᱡᱚᱢ ᱠᱟᱛᱮᱫ ᱜᱮ ᱡᱷᱟᱲᱠᱷᱚᱸᱰ ᱨᱮ, ᱦᱟᱱᱟ ᱨᱟᱺᱪᱤ ᱨᱮ ᱟᱹᱰᱤ ᱢᱟᱨᱟᱝ ᱢᱟᱦᱟᱱᱛᱚ ᱠᱚ ᱵᱟ ᱠᱩᱬᱵᱤ ᱵᱤᱨᱩᱫᱽ ᱨᱮ ᱢᱟᱨᱟᱝ ᱨᱮᱞᱤ ᱦᱩᱭᱱᱟ᱾ ᱱᱤᱛᱚᱜ ᱟᱵᱚ ᱵᱮᱝᱜᱚᱞ ᱥᱮᱫ ᱦᱚᱸ ᱱᱟᱦᱟᱜ ᱱᱚᱣᱟ ᱵᱮᱣᱨᱟ ᱥᱮᱴᱮᱨᱮᱱᱟ᱾ ᱟᱨ ᱵᱟᱞᱮᱥᱚᱨ ᱨᱮᱦᱚᱸ ᱠᱚ ᱥᱟᱯᱲᱟᱣᱮᱱᱟ ᱱᱚᱣᱟ ᱦᱩᱞ ᱞᱟᱹᱜᱤᱫ᱾ ᱟᱨ ᱢᱚᱭᱩᱨᱵᱷᱚᱸᱡᱽ, ᱱᱚᱛᱮ ᱱᱟᱦᱟᱜ ᱥᱩᱱᱫᱚᱨᱜᱚᱲ, ᱰᱷᱮᱝᱠᱟᱱᱟᱲ, ᱜᱚᱴᱟ ᱪᱟᱢᱯᱟᱴᱟᱣ ᱮᱱᱟ᱾ ᱡᱩᱫᱤ ᱱᱟᱦᱟᱜ ᱵᱟᱠᱚ ᱟᱨᱮᱥᱴ ᱠᱚᱣᱟ, ᱵᱟᱠᱚ ᱛᱚᱞ ᱠᱚᱣᱟ, ᱱᱩᱠᱩ ᱠᱟᱹᱭᱫᱤ ᱨᱮ ᱵᱟᱠᱚ ᱞᱮᱠᱷᱟ ᱠᱚᱣᱟ, ᱤᱱᱟᱹ ᱠᱷᱟᱱ ᱱᱟᱦᱟᱜ ᱪᱮᱫ ᱵᱚᱱ ᱪᱮᱠᱟᱭᱟ? ᱪᱮᱫ ᱱᱟᱦᱟᱜ ᱛᱤᱱᱟᱹᱜ ᱡᱮ ᱱᱟᱦᱟᱜ ᱦᱩᱞ ᱵᱮᱨᱮᱫᱚᱜᱼᱟ ᱵᱟ ᱠᱮᱣᱡᱷᱚᱨ ᱵᱚ ᱫᱩᱞ ᱫᱩᱞᱟᱹᱣᱟ, ᱚᱱᱟ ᱥᱟᱯᱲᱟᱣ ᱦᱚᱸ ᱱᱟᱦᱟᱜ ᱟᱜᱟᱢ ᱫᱤᱱ ᱨᱮ ᱩᱭᱦᱟᱹᱨ ᱟᱠᱟᱱᱟ᱾ ᱩᱯᱨᱩᱢ ᱫᱚ ᱵᱟᱹᱨᱭᱟᱹᱲ ᱥᱚᱨᱮᱱ, ᱫᱚᱞᱢᱟ ᱯᱤᱲ ᱯᱟᱨᱜᱟᱱᱟ᱾ ᱟᱨ ᱱᱚᱰᱮ ᱟᱵᱚ ᱪᱷᱟᱹᱛᱤᱠ ᱡᱟᱹᱛᱤ ᱠᱚ ᱵᱚᱸᱜᱟ ᱵᱩᱨᱩ ᱠᱚ ᱪᱟᱯᱟᱫ ᱜᱤᱰᱤ ᱞᱮᱫ ᱠᱚᱣᱟ, ᱚᱱᱟ ᱤᱫᱤ ᱠᱟᱛᱮ ᱟᱞᱮ ᱱᱚᱣᱟ ᱥᱟᱦᱟᱨᱯᱚᱲᱟ ᱟᱹᱛᱩ ᱨᱤᱱ ᱦᱚᱲ ᱥᱟᱶᱛᱮ ᱟᱞᱮ ᱠᱚ ᱡᱚᱛᱚ ᱟᱹᱰᱤ ᱫᱩᱠ ᱞᱮ ᱵᱩᱡᱷᱟᱹᱣᱟ᱾ ᱢᱮᱱᱠᱷᱟᱱ ᱟᱹᱛᱩ ᱟᱵᱚ ᱢᱚᱭᱩᱨᱵᱷᱚᱸᱡᱽ, ᱠᱮᱣᱡᱷᱚᱨ, ᱜᱚᱴᱟᱯᱟᱲᱟ ᱨᱤᱱ ᱟᱵᱚ ᱥᱚᱢᱟᱡᱽ ᱥᱟᱶᱛᱟ ᱦᱚᱲ ᱠᱚ ᱜᱚᱲᱚ ᱤᱫᱤ ᱠᱟᱛᱮ ᱱᱚᱣᱟ ᱢᱤᱪᱷᱤᱞ ᱠᱮᱜᱼᱟ ᱞᱮ᱾ ᱢᱤᱪᱷᱤᱞ ᱯᱚᱨᱮ ᱱᱤᱛᱚᱝ ᱵᱚᱸᱜᱟ ᱵᱩᱨᱩ ᱵᱷᱳᱨ ᱟᱞᱮ ᱜᱚᱲᱚ ᱨᱮ ᱢᱮᱱᱟᱜ ᱟᱠᱟᱫ ᱠᱚᱣᱟ᱾ ᱛᱚ ᱜᱚᱢᱠᱮ, ᱟᱨ ᱡᱟᱦᱮᱨ ᱟᱹᱰᱤ ᱱᱟᱯᱟᱭ ᱛᱮᱜᱮ ᱵᱚᱸᱜᱟ ᱵᱩᱨᱩ ᱠᱚᱫᱚ ᱞᱮ ᱥᱟᱹᱛ ᱟᱠᱟᱜᱼᱟ᱾ ᱡᱟᱦᱮᱨ ᱯᱮ ᱧᱟᱢ ᱠᱮᱜᱼᱟ, ᱵᱚᱸᱜᱟ ᱵᱩᱨᱩ ᱠᱚᱯᱮ ᱯᱮᱨᱮᱡ ᱩᱢᱟᱹᱲ ᱠᱮᱫ ᱠᱚᱣᱟ? ᱯᱮᱨᱮᱡ ᱩᱢᱟᱹᱲ ᱠᱮᱫ ᱠᱚᱣᱟ᱾ ᱛᱤᱱᱟᱹᱜ ᱨᱟᱹᱥᱠᱟᱹ ᱯᱮ ᱵᱩᱡᱷᱟᱹᱣ? ᱨᱟᱹᱥᱠᱟᱹ ᱢᱟ ᱫᱤᱥᱚᱢ ᱦᱚᱲ ᱜᱚᱲᱚ ᱤᱫᱤ ᱠᱟᱛᱮ ᱨᱟᱹᱥᱠᱟᱹ ᱧᱚᱜ ᱠᱟᱱ ᱜᱮᱭᱟᱞᱮ, ᱢᱮᱱᱠᱷᱟᱱ ᱟᱨᱦᱚᱸ ᱢᱤᱫᱴᱟᱝ ᱫᱩᱠ ᱠᱟᱛᱷᱟ, ᱱᱤᱛᱚᱝ ᱵᱷᱳᱨ ᱛᱮ ᱡᱟᱦᱟᱸ ᱟᱵᱚ ᱵᱚᱸᱜᱟ ᱵᱩᱨᱩ ᱠᱚ ᱪᱟᱯᱟᱫ ᱜᱤᱰᱤ ᱞᱮᱫ ᱠᱚᱣᱟ, ᱩᱱᱠᱩ ᱫᱚ ᱱᱤᱛᱚᱝ ᱵᱷᱳᱨ ᱛᱮ ᱟᱹᱣᱨᱤ ᱠᱚ ᱟᱨᱮᱥᱴᱚᱜᱼᱟ᱾ ᱡᱮ ᱯᱚᱨᱡᱚᱱᱛᱚ ᱩᱱᱠᱩ ᱟᱹᱣᱨᱤ ᱠᱚ ᱟᱨᱮᱥᱴᱚᱜᱼᱟ, ᱩᱱ ᱵᱷᱳᱨ ᱫᱚ ᱱᱟᱜ ᱟᱞᱮ ᱯᱩᱨᱟᱹᱯᱩᱨᱤ ᱨᱟᱹᱥᱠᱟᱹ ᱫᱚ ᱵᱟᱞᱮ ᱟᱹᱭᱠᱟᱹᱣᱟ᱾ ᱛᱚ ᱜᱚᱢᱠᱮ, ᱡᱩᱫᱤ ᱵᱟᱠᱚ ᱟᱨᱮᱥᱴᱚᱜᱼᱟ, ᱮᱱᱠᱷᱟᱱ ᱪᱮᱫ ᱯᱮ ᱪᱤᱠᱟᱹᱭᱟ? ᱵᱟᱠᱚ ᱟᱨᱮᱥᱴᱚᱜ ᱠᱷᱟᱱ, ᱱᱚᱣᱟ ᱡᱮ 4 ᱛᱟᱹᱨᱤᱠᱷ ᱢᱤᱪᱷᱤᱞ ᱞᱮ ᱪᱟᱞᱟᱣ ᱞᱮᱱᱟ, ᱚᱱᱟ ᱠᱷᱚᱱ ᱥᱟᱸᱜᱮ ᱠᱷᱚᱱ ᱥᱟᱸᱜᱮ ᱟᱞᱮ ᱠᱮᱣᱡᱷᱚᱨ ᱠᱚᱞᱮᱠᱴᱚᱨ ᱴᱷᱮᱱ ᱞᱮ ᱥᱮᱴᱮᱨᱚᱜᱼᱟ, ᱟᱜ ᱥᱟᱨ ᱥᱟᱵ ᱠᱟᱛᱮ ᱵᱤᱨ ᱥᱤᱫᱚ ᱠᱟᱹᱱᱦᱩ ᱛᱮᱠᱚ ᱞᱮᱠᱟ ᱟᱞᱮ ᱦᱚᱸ ᱞᱟᱹᱲᱦᱟᱹᱭ ᱞᱮ ᱚᱰᱚᱠᱚᱜᱼᱟ᱾ ᱮᱱᱛᱮ ᱨᱮᱦᱚᱸ ᱵᱚᱸᱜᱟ ᱵᱩᱨᱩ ᱞᱟᱹᱜᱤᱫ ᱫᱚ, ᱫᱷᱚᱨᱚᱢ ᱞᱟᱹᱜᱤᱫ ᱵᱟᱞᱮ ᱯᱟᱹᱪᱷᱞᱟᱹᱜᱼᱟ᱾ ᱥᱚᱨᱤᱛᱟ ᱢᱟᱹᱡᱷᱤ ᱠᱟᱹᱱᱟᱹᱧ᱾ ᱚᱠᱟ ᱜᱚᱨᱟᱢ ᱠᱷᱚᱱ ᱵᱤᱱ ᱦᱮᱡ ᱟᱠᱟᱱᱟ? ᱪᱤᱞᱠᱤ ᱜᱚᱨᱟᱢ᱾ ᱛᱮᱦᱮᱧ ᱡᱚ ᱥᱟᱱᱟᱢ ᱟᱭᱳ ᱛᱮᱠᱚ ᱱᱚᱣᱟ ᱟᱵᱚᱣᱟᱜ ᱴᱨᱟᱰᱤᱥᱚᱱᱟᱞ ᱰᱨᱮᱥ ᱩᱯᱨᱩᱢ ᱦᱚᱨᱚᱜ ᱵᱟᱸᱫᱮ ᱛᱮᱯᱮ ᱦᱮᱡ ᱟᱠᱟᱱᱟ, ᱪᱮᱫ ᱱᱟᱹᱯᱤᱛ ᱱᱚᱰᱮ ᱯᱮ ᱦᱮᱡ ᱟᱠᱟᱱᱟ? ᱵᱟᱦᱟ ᱵᱚᱸᱜᱟ᱾ ᱵᱟᱦᱟ ᱵᱚᱱ ᱵᱚᱸᱜᱟᱜ ᱠᱟᱱᱛᱮ ᱱᱚᱣᱟ ᱟᱯᱱᱟᱨᱟᱜ ᱦᱚᱨᱚᱜ ᱵᱟᱸᱫᱮ ᱛᱮᱵᱚᱱ ᱦᱮᱡ ᱟᱠᱟᱱᱟ᱾ ᱱᱚᱣᱟ ᱟᱯᱱᱟᱨᱟᱜ ᱦᱚᱨᱚᱜ ᱵᱟᱸᱫᱮ ᱩᱯᱨᱩᱢ ᱨᱮ ᱡᱚᱨᱩᱨᱤ ᱪᱮᱫ ᱠᱟᱱᱟ? ᱡᱚᱨᱩᱨᱤ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱦᱚᱨᱚᱜ ᱵᱟᱸᱫᱮ ᱥᱟᱱᱛᱟᱲᱟᱜ ᱱᱚᱣᱟ ᱰᱨᱮᱥ᱾ ᱦᱚᱨᱚᱜ ᱵᱟᱸᱫᱮ ᱡᱮ ᱞᱩᱜᱽᱲᱤ ᱠᱚ, ᱰᱨᱮᱥ ᱠᱚ ᱡᱟᱦᱟᱸ, ᱚᱱᱟ ᱦᱚᱨᱚᱜ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱠᱩᱥᱤ ᱞᱮ ᱵᱩᱡᱷᱟᱹᱣ ᱠᱮᱜᱼᱟ, ᱟᱹᱰᱤ ᱜᱮ ᱠᱩᱥᱤ ᱞᱮ ᱵᱩᱡᱷᱟᱹᱣ ᱠᱮᱜᱼᱟ᱾ ᱟᱨ ᱱᱚᱣᱟ ᱨᱮᱭᱟᱜ ᱩᱯᱨᱩᱢ ᱞᱮ ᱤᱫᱤ ᱛᱟᱨᱟ ᱧᱚᱜ ᱜᱮᱭᱟ ᱱᱟᱦᱟᱜ ᱟᱞᱮ ᱦᱚᱸ ᱠᱟᱹᱴᱤᱡ, ᱱᱚᱣᱟ ᱟᱞᱮ ᱡᱟᱦᱮᱨ ᱜᱟᱲ ᱨᱮᱭᱟᱜ ᱠᱟᱹᱴᱤᱡ ᱢᱟᱨᱟᱝ ᱡᱟᱦᱮᱨ ᱤᱭᱟᱹ ᱱᱟᱭᱠᱮ ᱵᱟᱵᱟ ᱦᱤᱥᱟᱹᱵ ᱛᱮ ᱱᱟᱦᱟᱜ ᱟᱞᱮ ᱞᱮ ᱠᱟᱹᱴᱤᱡ ᱤᱭᱟᱹ ᱞᱮ ᱮᱢ ᱧᱚᱜᱟ᱾ ᱱᱚᱝᱠᱟ ᱜᱮ ᱮᱴᱟᱜ ᱡᱟᱦᱮᱨ ᱠᱚᱨᱮ ᱫᱤᱠᱩ ᱯᱩᱥᱤ ᱠᱚ ᱡᱩᱫᱤ ᱠᱚ ᱱᱟᱦᱟᱪᱟᱨ ᱵᱚᱱᱟ, ᱵᱚᱸᱜᱟ ᱵᱩᱨᱩ ᱠᱚ ᱪᱟᱯᱟᱫ ᱜᱤᱰᱤᱭᱟ, ᱚᱸᱰᱮ ᱪᱮᱫ ᱵᱚᱱ ᱯᱚᱫᱚᱠᱷᱮᱯ ᱵᱚᱱ ᱤᱫᱤᱭᱟ? ᱱᱚᱣᱟ ᱟᱵᱚ ᱫᱚ ᱡᱩᱢᱤᱫ ᱵᱚᱱ ᱛᱟᱦᱮᱱᱟ, ᱵᱚᱭᱦᱟ ᱵᱚᱦᱤᱱ ᱡᱚᱛᱚ ᱡᱩᱢᱤᱫ ᱵᱚᱱ ᱛᱟᱦᱮᱱᱟ᱾ ᱡᱩᱢᱤᱫ ᱵᱚᱱ ᱛᱟᱦᱮᱸ ᱞᱮᱱᱠᱷᱟᱱ ᱟᱵᱚ ᱟᱹᱫᱤᱢ ᱪᱷᱟᱹᱛᱤᱠ ᱡᱟᱹᱛᱤ ᱵᱚᱱ ᱥᱟᱦᱟ ᱨᱮᱵᱚᱱ ᱫᱚᱦᱚ ᱠᱚᱣᱟ᱾ ᱟᱵᱚ ᱪᱷᱟᱹᱛᱤᱠ ᱡᱟᱹᱛᱤ ᱫᱚ ᱥᱟᱺᱜᱤᱧ ᱠᱚᱣᱟ ᱵᱚᱱ, ᱟᱵᱚ ᱡᱩᱢᱤᱫ ᱵᱚᱱ ᱫᱚᱦᱚᱭᱟ ᱡᱟᱦᱮᱨ ᱟᱭᱳ ᱴᱷᱮᱱ᱾